ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱫᱚ ᱞᱚᱵᱟ ᱢᱩᱨᱢᱩ᱾ ᱟᱫᱚ ᱛᱮᱦᱮᱧ ᱫᱚ ᱱᱟᱜ ᱟᱵᱚᱣᱟᱜ ᱱᱚᱣᱟ ᱵᱟᱯᱞᱟ ᱨᱮ ᱥᱮᱫᱟᱭ ᱡᱟᱦᱟᱸ ᱞᱮᱠᱟ ᱵᱚᱱ ᱧᱮᱞ ᱞᱮᱫᱟ ᱡᱮ ᱵᱟᱹᱨᱭᱟᱹᱛ ᱠᱚ ᱵᱟᱹᱦᱩ ᱛᱩᱞ ᱠᱚ ᱵᱚᱞᱚᱱᱟ᱾ ᱟᱫᱚ ᱵᱟᱹᱦᱩ ᱛᱩᱞ ᱠᱚ ᱵᱚᱞᱚ ᱞᱮᱱᱠᱷᱟᱱ ᱚᱸᱰᱮᱱ ᱟᱹᱛᱩ ᱦᱚᱲ ᱩᱱᱠᱩ ᱱᱟᱜ ᱠᱚ ᱮᱥᱮᱫ ᱠᱚᱣᱟ᱾ ᱚᱱᱟ ᱫᱚ ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱢᱟᱹᱱ ᱥᱟᱞᱟᱜ ᱥᱮᱨᱮᱧ ᱨᱟᱦᱟᱛᱮ᱾ ᱟᱫᱚ ᱡᱚᱠᱷᱚᱱ ᱠᱚ ᱮᱥᱮᱫ ᱠᱚᱣᱟ ᱚᱱᱟ ᱥᱮᱨᱮᱧ ᱨᱟᱦᱟᱛᱮ, ᱚᱱᱟ ᱫᱚ ᱠᱟᱹᱭᱡᱟᱹ ᱠᱷᱟᱹᱯᱟᱹᱨᱤ ᱨᱮᱱᱟᱜ ᱫᱚ ᱵᱟᱝ, ᱠᱩᱞᱤ ᱠᱩᱯᱩᱞᱤ ᱵᱟᱰᱟᱭ ᱵᱟᱯᱟᱰᱟᱭ ᱡᱚᱝ ᱞᱟᱹᱜᱤᱫ, ᱡᱟᱦᱟᱸ ᱨᱮᱱᱟᱜ ᱠᱟᱨᱚᱱ ᱠᱚ ᱛᱮᱛᱮᱫ ᱠᱚ ᱵᱟᱰᱟᱭ ᱞᱮᱠᱷᱟᱱ ᱦᱟᱯᱮᱱ ᱫᱤᱱ ᱨᱮ ᱩᱱᱠᱤᱱ ᱵᱟᱹᱦᱩ ᱡᱟᱶᱟᱭᱟᱜ ᱥᱩᱠᱷᱤ ᱥᱚᱝᱥᱟᱨ ᱛᱮᱭᱟᱨᱚᱜ ᱞᱟᱹᱜᱤᱫ ᱛᱮ ᱱᱚᱣᱟ ᱠᱚ ᱠᱩᱯᱩᱞᱤ ᱨᱚᱯᱚᱲ ᱫᱚ ᱛᱟᱦᱮᱸ ᱠᱟᱱᱟ᱾ ᱟᱫᱚ ᱱᱤᱛ ᱦᱚᱸ ᱢᱮᱱᱟᱜ ᱜᱮᱭᱟ, ᱵᱟᱹᱱᱩᱜᱼᱟ, ᱛᱟᱦᱮᱸ ᱠᱟᱱᱟ ᱠᱟᱛᱷᱟ ᱫᱚ ᱵᱟᱝ ᱠᱟᱱᱟ᱾ ᱟᱫᱚ ᱟᱹᱰᱤ ᱡᱟᱭᱜᱟ ᱨᱮ ᱥᱚᱢᱚᱭ ᱠᱚ ᱵᱟᱝ ᱠᱩᱲᱟᱹᱜ ᱠᱟᱱ ᱛᱟᱵᱚᱱᱟ, ᱟᱹᱰᱤ ᱡᱟᱭᱜᱟ ᱨᱮ ᱵᱟᱵᱚᱱ ᱠᱩᱥᱤᱭᱟᱜ ᱠᱟᱱᱟ, ᱟᱨ ᱟᱹᱰᱤ ᱡᱟᱭᱜᱟ ᱨᱮ ᱵᱟᱵᱚᱱ ᱵᱟᱰᱟᱭᱟ᱾ ᱟᱫᱚ ᱚᱱᱠᱟᱱᱟᱜ ᱜᱮ ᱱᱟᱦᱟᱜ ᱢᱤᱫᱴᱟᱹᱝ ᱚᱱᱟ ᱵᱟᱹᱦᱩ ᱛᱩᱞ ᱮᱯᱮᱥᱮᱫ ᱥᱮᱨᱮᱧ ᱤᱧ ᱟᱸᱡᱚᱢ ᱟᱯᱮ ᱠᱟᱱ ᱛᱟᱵᱚᱱᱟ᱾ ᱟᱫᱚ ᱦᱟᱸᱜ ᱵᱚᱱ ᱢᱚᱱᱮ ᱠᱟᱜ ᱢᱟ ᱵᱟᱹᱨᱭᱟᱹᱛ ᱠᱚᱫᱚ ᱠᱚ ᱥᱮᱴᱮᱨ ᱟᱠᱟᱱᱟ᱾ ᱥᱮᱴᱮᱨ ᱠᱟᱛᱮ ᱟᱫᱚ ᱱᱟᱜ ᱡᱟᱶᱟᱭ ᱠᱚ ᱫᱟᱨᱟᱢ ᱟᱠᱟᱫᱮᱭᱟ, ᱛᱩᱯᱩ ᱠᱚ ᱦᱩᱭ ᱟᱠᱟᱱᱟ, ᱥᱟᱞᱟ ᱵᱩᱦᱱᱟᱹᱭ ᱡᱟᱦᱟᱸ ᱠᱚ ᱞᱟᱹᱭᱟ ᱚᱱᱟ ᱠᱚᱦᱚᱸ ᱦᱩᱭ ᱟᱠᱟᱱᱟ᱾ ᱟᱫᱚ ᱱᱤᱛᱚᱜ ᱫᱚ ᱦᱟᱸᱜ ᱵᱟᱹᱦᱩ ᱛᱩᱞ ᱠᱚ ᱵᱚᱞᱚ ᱟᱠᱟᱱᱟ ᱵᱟᱹᱨᱭᱟᱹᱛ ᱠᱚ᱾ ᱟᱫᱚ ᱠᱚ ᱵᱚᱞᱚ ᱟᱠᱟᱱ ᱠᱷᱟᱱ ᱟᱫᱚ ᱱᱟᱦᱟᱜ ᱚᱸᱰᱮ ᱯᱟᱹᱴᱭᱟᱹ ᱠᱚ ᱟᱴᱮᱫ ᱠᱟᱫ ᱠᱚᱣᱟ, ᱚᱲᱟᱜ ᱵᱷᱤᱛᱤᱨ ᱨᱮ ᱫᱩᱲᱩᱵ ᱟᱠᱟᱱᱟ ᱠᱚ᱾ ᱟᱫᱚ ᱦᱩᱭ ᱫᱟᱲᱮᱭᱟᱜᱼᱟ ᱚᱸᱰᱮ ᱫᱟᱜ ᱠᱚᱠᱚ ᱧᱩᱭᱮᱫᱟ᱾ ᱟᱫᱚ ᱚᱱᱠᱟᱱ ᱚᱠᱛᱚ ᱨᱮ ᱦᱟᱸᱜ ᱠᱩᱲᱤ ᱜᱤᱫᱽᱨᱟᱹ ᱟᱛᱳ ᱨᱮᱱ ᱟᱛᱳ ᱦᱚᱲ ᱦᱟᱸᱜ ᱪᱮᱫ ᱞᱮᱠᱟ ᱠᱚ ᱠᱩᱠᱞᱤ ᱠᱟᱱᱟ, ᱚᱱᱟ ᱵᱚᱱ ᱟᱸᱡᱚᱢᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟᱱᱟ ᱱᱟ ᱦᱳ, ᱛᱟᱦᱟᱨᱮ ᱛᱟ ᱱᱟᱱᱟ ᱛᱟᱨᱟᱱᱟ ᱱᱟ ᱱᱟ ᱦᱳ᱾ ᱚᱠᱟᱨᱮᱱ ᱢᱟᱨᱟᱡᱽ ᱦᱚᱯᱚᱱ, ᱚᱠᱟ ᱠᱷᱚᱱ ᱯᱮ ᱦᱮᱡ ᱟᱠᱟᱱᱟ? ᱟᱠᱟᱱ, ᱚᱠᱟᱨᱮ ᱯᱮ ᱥᱮᱴᱮᱨ ᱟᱠᱟᱱᱟ ᱫᱚ? ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ᱾ ᱱᱩᱠᱩ ᱦᱚᱸ ᱠᱩᱠᱞᱤ ᱠᱚ ᱫᱚᱦᱚ ᱠᱮᱫᱟ ᱡᱮ, ᱚᱠᱟᱨᱮ ᱨᱟᱡᱽ ᱦᱚᱯᱚᱱ, ᱚᱠᱟ ᱠᱷᱚᱱ ᱯᱮ ᱦᱮᱡ ᱟᱠᱟᱱᱟ, ᱚᱠᱟ ᱨᱮᱯᱮ ᱥᱮᱴᱮᱨ ᱟᱠᱟᱱᱟ? ᱟᱫᱚ ᱩᱱ ᱨᱮᱦᱟᱸᱜ ᱩᱱᱠᱩ ᱡᱟᱦᱟᱸᱭ ᱵᱟᱹᱦᱩ ᱛᱩᱞ ᱠᱚ ᱵᱚᱞᱚ ᱟᱠᱟᱱᱟ, ᱩᱱᱠᱩ ᱦᱟᱸᱜ ᱛᱮᱞᱟ ᱠᱚ ᱮᱢᱟ ᱱᱚᱝᱠᱟ᱾ ᱟᱫᱚ ᱵᱚᱱ ᱢᱚᱱᱮ ᱠᱟᱜ ᱢᱟ ᱡᱮ ᱩᱱᱠᱩ ᱵᱟᱹᱨᱭᱟᱹᱛ ᱠᱚᱫᱚ ᱱᱟᱦᱟᱜ ᱡᱟᱶᱟᱭ ᱛᱟᱠᱚ ᱫᱚ ᱢᱩᱨᱢᱩ ᱯᱟᱹᱨᱤᱥᱟᱱ ᱦᱚᱲ ᱠᱟᱱᱟ ᱠᱚ, ᱟᱨ ᱵᱟᱹᱦᱩ ᱛᱟᱠᱚ ᱫᱚ ᱥᱚᱨᱮᱱ ᱯᱟᱹᱨᱤᱥᱟᱱ ᱦᱚᱲ᱾ ᱟᱫᱚ ᱚᱱᱟ ᱦᱤᱥᱟᱹᱵ ᱛᱮ ᱦᱟᱸᱜ ᱥᱮᱨᱮᱧ ᱫᱚ ᱦᱩᱭᱩᱜᱼᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟᱱᱟ ᱦᱳ᱾ ᱛᱟᱦᱟᱨᱮ ᱛᱟ ᱤᱱᱟᱱᱟ ᱛᱟᱨᱟᱱᱟ ᱱᱟ ᱦᱳ᱾ ᱪᱟᱢᱯᱟ ᱜᱟᱲ ᱨᱮᱱ ᱨᱟᱡᱽ ᱦᱚᱯᱚᱱ ᱥᱚᱱᱮ ᱠᱤᱨᱤ ᱫᱟᱹᱲᱣᱟᱛᱮ ᱯᱩᱨᱵᱩ ᱠᱷᱚᱱ ᱞᱮ ᱦᱮᱡ ᱟᱠᱟᱱ, ᱯᱩᱪᱷᱢᱤ ᱛᱮᱞᱮ ᱥᱮᱴᱮᱨ ᱟᱠᱟᱱᱟ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱳ᱾ ᱟᱫᱚ ᱱᱟᱜ ᱩᱱᱠᱩ ᱠᱚ ᱢᱮᱱ ᱠᱮᱫᱟ ᱡᱮ ᱪᱟᱢᱯᱟᱜᱟᱲ ᱨᱮᱱ ᱨᱟᱡᱽ ᱦᱚᱯᱚᱱ, ᱢᱟᱱᱮ ᱪᱟᱢᱯᱟᱜᱟᱲ ᱞᱟᱹᱭ ᱞᱮᱠᱷᱟᱱ ᱜᱮ ᱵᱩᱡᱷᱟᱹᱜᱼᱟ ᱛᱟᱦᱚᱞᱮ ᱩᱱᱠᱩ ᱫᱚ ᱢᱩᱨᱢᱩ ᱠᱚ ᱠᱟᱱᱟ ᱠᱚ᱾ ᱪᱟᱢᱯᱟᱜᱟᱲ ᱨᱮᱱ ᱨᱟᱡᱽ ᱦᱚᱯᱚᱱ ᱥᱚᱱᱮᱠᱤᱨᱤ ᱫᱟᱹᱲᱣᱟᱹ ᱛᱮ ᱯᱩᱨᱩᱵ ᱠᱷᱚᱱ ᱞᱮ ᱦᱮᱡ ᱟᱠᱟᱱᱟ᱾ ᱛᱟᱨ ᱢᱟᱱᱮ ᱡᱟᱦᱟᱸ ᱨᱮ ᱵᱟᱹᱦᱩ ᱚᱲᱟᱜ, ᱚᱱᱟ ᱠᱷᱚᱱ ᱫᱚ ᱯᱩᱨᱩᱵ ᱥᱮᱫ ᱨᱮᱱ ᱠᱚ ᱵᱟᱹᱨᱭᱟᱹᱛ ᱠᱚᱣᱟᱜ ᱚᱲᱟᱜ ᱫᱚ, ᱥᱮ ᱡᱟᱶᱟᱭ ᱚᱲᱟᱜ ᱫᱚ ᱯᱩᱨᱩᱵ ᱠᱷᱚᱱ ᱠᱚ ᱦᱮᱡ ᱟᱠᱟᱱᱟ, ᱯᱚᱪᱷᱤᱢ ᱨᱮᱠᱚ ᱥᱮᱴᱮᱨ ᱟᱠᱟᱱᱟ᱾ ᱟᱫᱚ ᱡᱚᱠᱷᱚᱱ ᱠᱚ ᱞᱟᱹᱭ ᱠᱮᱫᱟ ᱥᱚᱱᱮᱠᱤᱨᱤ ᱫᱟᱹᱣᱲᱟᱹ ᱛᱮᱞᱮ ᱥᱮᱴᱮᱨ ᱟᱠᱟᱱᱟ, ᱦᱟᱱᱠᱩ ᱢᱟᱠᱚ ᱠᱩᱞᱤ ᱠᱟᱱᱟ, "ᱚᱠᱟ ᱠᱟᱱᱟ ᱯᱮ, ᱚᱠᱟ ᱠᱷᱚᱱ ᱯᱮ ᱦᱮᱡ ᱟᱠᱟᱱᱟ?" ᱱᱩᱠᱩ ᱠᱚ ᱞᱟᱹᱭ ᱠᱮᱫᱟ, "ᱪᱟᱢᱯᱟᱜᱟᱲ ᱨᱮᱱ ᱨᱟᱡᱽ ᱦᱚᱯᱚᱱ ᱥᱚᱱᱮᱠᱤᱨᱤ ᱫᱟᱹᱣᱲᱟᱹ ᱛᱮ ᱯᱚᱪᱷᱤᱢ ᱛᱮᱞᱮ ᱥᱮᱴᱮᱨ ᱟᱠᱟᱱᱟ᱾" ᱱᱤᱛᱚᱜ ᱫᱚᱠᱚ ᱠᱩᱞᱤᱭᱮᱫ ᱠᱚᱣᱟ, "ᱪᱮᱫ ᱠᱷᱟᱹᱛᱤᱨ ᱯᱮ ᱥᱮᱴᱮᱨ ᱟᱠᱟᱱᱟ?" ᱚᱱᱟ ᱠᱚ ᱠᱩᱞᱤᱭᱮᱫ ᱠᱚᱣᱟ᱾ ᱪᱟᱢᱯᱟ ᱜᱟᱲ ᱨᱮᱱ ᱨᱟᱡᱽ ᱦᱚᱯᱚᱱ ᱥᱚᱱᱮ ᱠᱤᱨᱤ ᱫᱟᱹᱲᱣᱟ ᱛᱮ ᱪᱮᱫ ᱞᱟᱹᱜᱤᱫ ᱯᱮ ᱦᱮᱡ ᱟᱠᱟᱱᱟ ᱫᱚ? ᱪᱮᱫ ᱞᱟᱹᱜᱤᱫ ᱯᱮ ᱥᱮᱴᱮᱨ ᱟᱠᱟᱱᱟ ᱫᱚ? ᱡᱚᱠᱷᱚᱱ ᱱᱚᱝᱠᱟ ᱠᱚ ᱠᱩᱞᱤ ᱠᱮᱫ ᱠᱚᱣᱟ, ᱟᱫᱚ ᱱᱟᱦᱟᱜ ᱵᱟᱹᱨᱭᱟᱹᱛ ᱠᱚ ᱟᱨᱦᱚᱸ ᱛᱮᱞᱟ ᱠᱚ ᱮᱢ ᱮᱫᱟ᱾ ᱪᱟᱢᱯᱟ ᱜᱟᱲ ᱨᱮᱱ ᱨᱟᱡᱽ ᱦᱚᱯᱚᱱ ᱥᱚᱱᱮ ᱠᱤᱨᱤ ᱫᱟᱹᱲᱣᱟ ᱛᱮ ᱵᱟᱨᱚ ᱵᱚᱨᱚᱱ ᱵᱟᱦᱟ ᱥᱤᱥᱤᱨ ᱞᱮ ᱦᱮᱡ ᱟᱠᱟᱱᱟ ᱫᱚ᱾ ᱥᱟᱥᱟᱝ ᱵᱚᱨᱚᱱ ᱵᱟᱦᱟ ᱥᱤᱥᱤᱨ ᱞᱮ ᱦᱮᱡ ᱟᱠᱟᱱᱟ ᱫᱚ᱾ ᱤᱭᱟᱹ ᱠᱟᱴᱟᱣ ᱢᱮ, ᱵᱟᱨᱚ ᱵᱚᱨᱚᱱ ᱤᱧ ᱞᱟᱹᱭ ᱠᱮᱫᱟ, ᱵᱷᱩᱞ ᱟᱠᱟᱱᱟ᱾ ᱟᱪᱪᱷᱟ, ᱚᱱᱟ ᱫᱚ ᱤᱭᱟᱹ ᱢᱮᱥᱮ, ᱱᱚᱰᱮ ᱤᱧ ᱤᱭᱟᱹ ᱫᱟ᱾ ᱟᱪᱪᱷᱟ, ᱟᱡᱟᱜ ᱞᱟᱹᱭ ᱢᱮ᱾ ᱪᱟᱢᱯᱟ ᱜᱟᱲ ᱨᱮᱱ ᱨᱟᱡᱽ ᱦᱚᱯᱚᱱ ᱥᱚᱱᱮ ᱠᱤᱨᱤ ᱫᱟᱹᱲᱣᱟ ᱛᱮ ᱯᱟᱹᱲᱩᱨᱤᱭᱟᱹ ᱢᱟᱹᱡᱷᱤ ᱵᱟᱵᱟ ᱵᱟᱦᱟ ᱵᱟᱜᱟᱱ ᱛᱮ ᱵᱟᱦᱟ ᱥᱤᱥᱤᱨ ᱞᱮ ᱦᱮᱡ ᱟᱠᱟᱱᱟ ᱫᱚ᱾ ᱵᱟᱦᱟ ᱥᱤᱥᱤᱨ ᱞᱮ ᱥᱮᱴᱮᱨ ᱟᱠᱟᱱᱟ ᱫᱚ᱾ ᱟᱫᱚ ᱱᱟ ᱩᱱᱠᱩ ᱵᱟᱹᱨᱭᱟᱹᱛ ᱠᱚ ᱛᱮᱞᱟ ᱨᱮᱠᱚ ᱢᱮᱱ ᱠᱮᱫᱟ ᱡᱮ ᱪᱟᱢᱯᱟ ᱜᱟᱲ ᱨᱮᱱ ᱨᱟᱡᱽ ᱦᱚᱯᱚᱱ ᱯᱟᱹᱨᱩᱲᱤᱭᱟᱹ ᱢᱟᱹᱡᱷᱤ ᱵᱟᱵᱟ ᱵᱟᱦᱟ ᱵᱟᱜᱟᱱ ᱛᱮ ᱵᱟᱦᱟ ᱥᱤᱥᱤᱨ ᱞᱮ ᱦᱮᱡ ᱟᱠᱟᱱᱟ᱾ ᱟᱫᱚ ᱡᱚᱠᱷᱚᱱ ᱠᱚ ᱞᱟᱹᱭ ᱠᱮᱫᱟ ᱵᱟᱦᱟ ᱥᱤᱥᱤᱨ ᱞᱮ ᱦᱮᱡ ᱟᱠᱟᱱᱟ, ᱟᱫᱚ ᱩᱱ ᱥᱚᱢᱚᱭ ᱱᱟᱦᱟᱜ ᱱᱩᱠᱩ ᱠᱩᱲᱤ ᱟᱛᱳ ᱨᱮᱱ ᱟᱛᱳ ᱦᱚᱲ ᱥᱮ ᱢᱚᱱᱮ ᱠᱟᱜ ᱢᱟᱵᱚᱱ ᱯᱟᱹᱨᱩᱲᱤᱭᱟᱹ ᱟᱛᱳ ᱦᱚᱲ ᱦᱟᱸᱜ ᱪᱮᱫ ᱞᱮᱠᱟ ᱟᱨᱚ ᱵᱟᱹᱨᱭᱟᱹᱛ ᱠᱚᱠᱚ ᱢᱮᱛᱟᱣ ᱠᱟᱱᱟ ᱩᱱ ᱥᱚᱢᱚᱭ? ᱛᱟᱨᱮ ᱛᱟᱱᱟ ᱱᱟ ᱛᱟᱨᱟᱱᱟ, ᱛᱟᱨᱮ ᱛᱟᱱᱟ ᱱᱟ ᱡᱮ ᱦᱳ, ᱛᱟᱨᱮ ᱛᱟᱱᱟ ᱱᱟ ᱛᱟᱨᱟᱱᱟ, ᱛᱟᱨᱮ ᱛᱟᱱᱟ ᱱᱟ ᱱᱟ ᱦᱳ, ᱛᱟᱨᱮ ᱛᱟ ᱱᱟ ᱱᱟ ᱛᱟᱨᱟᱱᱟ ᱱᱟ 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 ᱦᱳ᱾ ᱟᱫᱚ ᱩᱱ ᱦᱟᱸᱜ ᱠᱚ ᱢᱮᱛᱟᱜ ᱠᱟᱱᱟ, ᱯᱟᱹᱨᱩᱲᱤᱭᱟᱹ ᱢᱟᱹᱡᱷᱤ ᱵᱟᱵᱟ, ᱵᱟᱨᱚ ᱵᱚᱨᱚᱱ ᱵᱟᱦᱟ ᱵᱟᱲᱜᱮ ᱫᱚ, ᱵᱤᱨᱤ ᱯᱟᱠᱟᱲ ᱢᱟ ᱠᱩᱥᱩᱱᱤ ᱢᱟᱹᱞᱤ ᱫᱚ, ᱚᱠᱟ ᱵᱟᱦᱟ ᱯᱮ, ᱚᱠᱟ ᱵᱟᱦᱟ ᱯᱮ ᱥᱤᱫᱮ ᱞᱟᱹᱜᱤᱫ ᱫᱚ, ᱛᱟᱦᱟᱸ ᱨᱮ ᱛᱟ, ᱱᱟᱱᱟ ᱛᱟᱨᱟ ᱱᱟᱱᱟ ᱱᱟᱱᱟ ᱦᱳ᱾ ᱱᱩᱠᱩ ᱠᱚ ᱢᱮᱱᱫᱟ ᱡᱮ ᱯᱟᱹᱨᱩᱲᱤᱭᱟᱹ ᱢᱟᱹᱡᱷᱤ ᱵᱟᱵᱟ ᱵᱟᱦᱟ ᱵᱟᱜᱟᱱ ᱛᱮᱢᱟ ᱯᱮ ᱥᱮᱴᱮᱨ ᱟᱠᱟᱱ᱾ ᱯᱟᱹᱨᱩᱲᱤᱭᱟᱹ ᱢᱟᱹᱡᱷᱤ ᱵᱟᱵᱟ ᱢᱟ ᱵᱟᱨᱚ ᱵᱚᱨᱚᱱ ᱵᱟᱦᱟ, 12 ᱵᱤᱜᱷᱟᱹ ᱵᱟᱦᱟ ᱵᱟᱜᱟᱱ ᱛᱟᱭ᱾ ᱟᱫᱚ ᱦᱟᱴ ᱵᱟᱦᱟ ᱢᱟ ᱵᱤᱨ ᱯᱟᱠᱟᱲ ᱟᱨ ᱠᱩᱥᱱᱤ ᱢᱟᱹᱞᱤ ᱢᱟ ᱵᱟᱲᱜᱮ ᱡᱷᱟᱲᱜᱮ᱾ ᱟᱫᱚ ᱚᱠᱟ ᱵᱟᱦᱟ ᱯᱮ ᱥᱤᱫ ᱞᱟᱹᱜᱤᱫ? ᱟᱫᱚ ᱩᱱ ᱥᱚᱢᱚᱭ ᱦᱟᱸᱜ ᱵᱟᱹᱨᱭᱟᱹᱛ ᱠᱚᱲᱟ ᱠᱚ ᱢᱮᱱᱫᱟ, ᱛᱟᱨᱮ ᱛᱟᱱᱟ ᱱᱟ ᱛᱟᱨᱟ ᱱᱟ, ᱛᱟᱨᱮ ᱛᱟᱱᱟ ᱱᱟ ᱡᱮ ᱦᱳ, ᱛᱟᱦᱟᱨᱮ ᱛᱟᱱᱟ ᱱᱟ ᱛᱟᱨᱟ ᱱᱟ, ᱛᱟᱦᱟᱨᱮ ᱛᱟᱱᱟ ᱱᱟ ᱱᱟ ᱦᱳ, ᱛᱟᱦᱟᱨᱮ ᱛᱟ, ᱱᱟᱱᱟ ᱛᱟᱨᱟ ᱱᱟ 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 ᱦᱳ᱾ ᱦᱟᱴ ᱵᱟᱦᱟ ᱢᱟ ᱵᱟᱲᱜᱮ ᱡᱷᱟᱲᱜᱮ, ᱠᱩᱥᱱᱤ ᱢᱟᱹᱞᱤ ᱢᱟ ᱠᱚᱪᱟ ᱠᱩᱸᱫᱩᱲᱤ᱾ ᱡᱟᱦᱟᱸ ᱵᱟᱦᱟ ᱥᱟᱥᱟᱝ ᱵᱚᱨᱚᱱ, ᱥᱟᱥᱟᱝ ᱵᱟᱦᱟ ᱞᱮ ᱥᱤᱫᱮ ᱞᱟᱹᱜᱤᱫ ᱫᱚ, ᱛᱟᱦᱟᱨᱮ ᱛᱟ, ᱱᱟᱱᱟ ᱛᱟᱨᱟ ᱱᱟᱱᱟ ᱱᱟᱱᱟ ᱦᱳ, ᱛᱟᱦᱟᱨᱮ ᱛᱟ, ᱱᱟᱱᱟ ᱛᱟᱨᱟ ᱱᱟᱱᱟ ᱱᱟᱱᱟ ᱦᱳ᱾ ᱟᱫᱚ ᱵᱟᱹᱨᱭᱟᱹᱛ ᱠᱚᱠᱚ ᱢᱮᱱᱫᱟ, ᱦᱟᱴ ᱵᱟᱦᱟ ᱢᱟ ᱵᱟᱲᱜᱮ ᱡᱷᱟᱲᱜᱮ ᱥᱮ ᱵᱤᱨ ᱯᱟᱠᱟᱲ, ᱚᱱᱠᱟᱜᱮ ᱠᱩᱥᱱᱤ ᱢᱟᱹᱞᱤ ᱦᱚᱸ ᱠᱚᱪᱟ ᱨᱮ ᱠᱷᱩᱸᱫᱽᱲᱤ ᱨᱮ ᱢᱮᱱᱟᱜᱼᱟ᱾ ᱢᱮᱱᱠᱷᱟᱱ ᱟᱞᱮ ᱫᱚ ᱚᱱᱟ ᱠᱚᱫᱚ ᱵᱟᱝᱟ᱾ ᱟᱞᱮ ᱫᱚ ᱵᱟᱨᱚ ᱵᱚᱨᱚᱱ ᱵᱟᱦᱟ ᱛᱟᱞᱟᱨᱮ ᱡᱟᱦᱟᱸ ᱥᱟᱥᱟᱝ ᱵᱚᱨᱚᱱ ᱵᱟᱦᱟ, ᱚᱱᱟ ᱥᱟᱥᱟᱝ ᱵᱟᱦᱟ ᱞᱮ ᱥᱤᱫ ᱞᱟᱹᱜᱤᱫ᱾ ᱟᱫᱚ ᱡᱚᱠᱷᱚᱱ ᱥᱟᱥᱟᱝ ᱵᱚᱨᱚᱱ ᱵᱟᱦᱟ ᱠᱚ ᱢᱮᱱ ᱠᱮᱫᱟ, ᱩᱱ ᱥᱚᱢᱚᱭ ᱟᱨᱦᱚᱸ ᱦᱟᱸᱜ ᱯᱟᱹᱨᱩᱲᱤᱭᱟᱹ ᱢᱟᱹᱡᱷᱤ ᱦᱟᱲᱟᱢ ᱟᱡ ᱨᱮᱱ ᱦᱚᱯᱚᱱ ᱠᱚ, ᱦᱚᱯᱚᱱ ᱠᱚ ᱪᱮᱫ ᱞᱮᱠᱟ ᱠᱚ ᱠᱩᱠᱞᱤ ᱠᱟᱱᱟ᱾ ᱱᱚᱝᱠᱟ ᱟᱹᱰᱤ ᱢᱚᱡᱽ ᱢᱚᱡᱽ ᱛᱮᱞᱟ ᱢᱮᱱᱟᱜᱼᱟ, ᱠᱩᱠᱞᱤ ᱢᱮᱱᱟᱜᱼᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ᱾ ᱛᱟᱦᱟᱨᱮ ᱛᱟ ᱤᱱᱟᱱᱟ ᱛᱟᱨᱟᱱᱟ ᱱᱟ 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 ᱡᱮ᱾ ᱡᱟᱦᱟᱸ ᱵᱟᱦᱟ ᱯᱮ ᱥᱤᱫᱮ ᱞᱟᱹᱜᱤᱫ, ᱚᱱᱟ ᱵᱟᱦᱟ ᱢᱟ ᱪᱚᱴᱚᱞᱟ ᱯᱟᱝ ᱨᱮ᱾ ᱪᱤᱠᱟᱹᱛᱮ ᱯᱮ ᱥᱤᱫᱟ ᱦᱳ ᱥᱟᱸᱜᱮ ᱵᱟᱹᱨᱭᱟᱹᱛ ᱠᱚ? ᱟᱫᱚ ᱠᱚ ᱢᱮᱛᱟ ᱠᱚ ᱠᱟᱱᱟ, ᱡᱟᱦᱟᱸ ᱵᱟᱦᱟ ᱯᱮ ᱥᱤᱫ ᱞᱟᱹᱜᱤᱫ, ᱚᱱᱟ ᱵᱟᱦᱟ ᱢᱟ ᱪᱚᱴ ᱞᱟᱯᱷᱟᱝ ᱨᱮ, ᱪᱤᱠᱟᱹ ᱛᱮᱯᱮ ᱥᱤᱫᱟ? ᱟᱫᱚ ᱩᱱ ᱥᱚᱢᱚᱭ ᱱᱟᱦᱟᱜ ᱵᱟᱹᱨᱭᱟᱹᱛ ᱠᱚᱲᱟ ᱠᱚ ᱨᱚᱲ ᱨᱩᱣᱟᱹᱲ ᱫᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟᱱᱟ ᱱᱟ ᱦᱳ᱾ ᱡᱟᱦᱟᱸ ᱵᱟᱦᱟ ᱞᱮ ᱥᱤᱫᱤ ᱞᱟᱹᱜᱤᱫ, ᱚᱱᱟ ᱵᱟᱦᱟ ᱢᱟ ᱪᱚᱴᱚᱞᱟ ᱯᱟᱝ ᱨᱮ᱾ ᱵᱟᱱᱟ ᱰᱟᱝ ᱞᱮ ᱛᱚᱞᱟ ᱦᱳ, ᱠᱚᱞᱮ ᱱᱚᱞᱮ ᱛᱮ, ᱠᱚᱞᱮ ᱱᱚᱞᱮ ᱛᱮᱞᱮ ᱥᱤᱫᱮ ᱱᱟᱲᱟᱜᱚᱭᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱱᱟ ᱦᱳ᱾ ᱟᱫᱚ ᱱᱩᱠᱩ ᱠᱚ ᱢᱮᱱᱫᱟ, ᱡᱟᱦᱟᱸ ᱵᱟᱦᱟ ᱞᱮ ᱥᱤᱫ ᱞᱟᱹᱜᱤᱫ, ᱚᱱᱟ ᱡᱚᱠᱷᱚᱱ ᱰᱟᱹᱨ ᱞᱟᱯᱷᱟᱝ ᱪᱚᱴ ᱞᱟᱯᱷᱟᱝ ᱨᱮ ᱢᱮᱱᱟᱜᱼᱟ, ᱛᱚᱵᱮ ᱠᱷᱟᱱ ᱰᱟᱝ ᱨᱮ ᱵᱟᱱᱟᱜ ᱞᱮ ᱛᱚᱞᱟ᱾ ᱟᱨ ᱵᱟᱱᱟᱜ ᱛᱚᱞ ᱠᱟᱛᱮ ᱠᱚᱞᱮ ᱱᱚᱞᱮ ᱛᱮᱞᱮ ᱵᱟᱱᱟᱜ ᱟᱬᱜᱚᱭᱟ, ᱰᱟᱹᱨ ᱠᱚᱫᱚ ᱵᱟᱞᱮ ᱨᱟᱹᱯᱩᱫᱟ᱾ ᱟᱫᱚ ᱩᱱᱠᱩ ᱛᱮᱞᱟ ᱠᱚ ᱮᱢᱮᱫ ᱠᱷᱟᱱ ᱟᱨᱦᱚᱸ ᱠᱚ ᱮᱴᱮᱫᱮᱫ ᱠᱚᱜᱮᱭᱟ ᱡᱮ ᱡᱟᱦᱟᱸ ᱵᱟᱦᱟ ᱯᱮ ᱥᱤᱫ ᱞᱟᱹᱜᱤᱫ, ᱚᱱᱟ ᱵᱟᱦᱟ ᱢᱟᱭ ᱵᱳᱣᱟᱲ ᱦᱟᱹᱠᱩᱭᱮᱱ᱾ ᱟᱫᱚ ᱡᱚᱠᱷᱚᱱ ᱠᱚ ᱞᱟᱹᱭ ᱠᱮᱫᱟ ᱵᱳᱣᱟᱲ ᱦᱟᱹᱠᱩ, ᱩᱱ ᱥᱚᱢᱚᱭ ᱱᱩᱠᱩ ᱥᱮᱨᱮᱧ ᱛᱮᱠᱚ ᱞᱟᱹᱭᱟ ᱡᱮ ᱡᱟᱦᱟᱸ ᱵᱟᱦᱟ ᱞᱮ ᱥᱤᱫ ᱞᱟᱹᱜᱤᱫ, ᱚᱱᱟ ᱵᱟᱦᱟ ᱡᱚᱠᱷᱚᱱ ᱵᱳᱣᱟᱲ ᱦᱟᱹᱠᱩ ᱠᱟᱱᱟ, ᱛᱚᱵᱮ ᱠᱷᱟᱱ ᱚᱱᱟ ᱚᱜᱚᱢ ᱫᱟᱨᱮ ᱫᱟᱜ ᱠᱷᱚᱱ ᱟᱞᱮ ᱫᱚ ᱡᱟᱹᱞᱤᱭᱟᱹ ᱞᱮ ᱥᱟᱡᱟᱜᱼᱟ᱾ ᱟᱨ ᱡᱟᱹᱞᱤᱭᱟᱹ ᱥᱟᱡᱟᱣ ᱠᱟᱛᱮ ᱡᱟᱞᱟᱢ ᱞᱮ ᱪᱟᱯᱟᱫᱟ, ᱡᱟᱞᱟᱢ ᱛᱮ ᱩᱱᱤ ᱵᱳᱣᱟᱲ ᱦᱟᱹᱠᱩ ᱞᱮ ᱥᱟᱵ ᱟᱹᱜᱩᱭᱮᱭᱟ᱾ ᱚᱱᱟ ᱛᱮᱞᱟ ᱠᱚ ᱮᱢ ᱠᱮᱫ ᱠᱷᱟᱱ ᱟᱨᱦᱚᱸ ᱠᱚ ᱠᱩᱞᱤ ᱠᱚᱣᱟ, ᱮᱴᱮᱫ ᱠᱚᱣᱟ ᱠᱚ ᱡᱮ ᱡᱟᱦᱟᱸ ᱵᱟᱦᱟ ᱯᱮ ᱥᱤᱫ ᱞᱟᱹᱜᱤᱫ, ᱚᱱᱟ ᱵᱟᱦᱟ ᱢᱟᱭ ᱜᱩᱸᱰᱨᱤ ᱪᱮᱬᱮᱭᱮᱱ᱾ ᱢᱟ ᱪᱤᱠᱟᱹ ᱛᱮᱯᱮ ᱥᱤᱫᱟ, ᱪᱤᱠᱟᱹ ᱛᱮᱯᱮ ᱥᱤᱫ ᱤᱫᱤᱭᱟ? ᱩᱱ ᱥᱚᱢᱚᱭ ᱠᱚ ᱢᱮᱱᱟ, ᱡᱟᱦᱟᱸ ᱵᱟᱦᱟ ᱞᱮ ᱥᱤᱫ ᱞᱟᱹᱜᱤᱫ, ᱚᱱᱟ ᱵᱟᱦᱟ ᱡᱩᱫᱤ ᱜᱩᱸᱰᱨᱤ ᱪᱮᱬᱮ ᱠᱟᱱᱟᱭ, ᱛᱚᱵᱮ ᱠᱷᱟᱱ ᱫᱷᱟᱹᱫᱟᱹᱨᱤ ᱞᱮ ᱵᱮᱱᱟᱣᱟ ᱟᱨ ᱫᱷᱟᱹᱫᱟᱹᱨᱤ ᱞᱮ ᱮᱰᱟᱣᱟ᱾ ᱮᱱᱛᱮ ᱨᱮᱦᱚᱸ ᱩᱱᱤ ᱜᱩᱸᱰᱨᱤ ᱪᱮᱬᱮ ᱨᱩᱯᱤ ᱵᱟᱹᱦᱩ ᱠᱩᱲᱤ ᱫᱚ ᱵᱟᱹᱱᱩᱜ ᱥᱮ ᱵᱟᱨᱚ ᱵᱚᱨᱚᱱ, ᱥᱟᱥᱟᱝ ᱵᱚᱨᱚᱱ ᱵᱟᱦᱟ ᱫᱚᱞᱮ ᱥᱤᱫ ᱤᱫᱤ ᱜᱮᱭᱟ᱾ ᱛᱟᱦᱚᱞᱮ ᱱᱚᱜᱼᱚᱭ ᱡᱮ ᱠᱩᱞᱤ ᱠᱩᱯᱩᱞᱤ, ᱱᱚᱣᱟ ᱠᱚᱫᱚ ᱜᱤᱱᱴᱤ ᱠᱟᱛᱷᱟ ᱫᱚ ᱵᱟᱝ ᱠᱟᱱᱟ᱾ ᱛᱚ ᱱᱮᱛᱟᱨ ᱫᱚ ᱜᱤᱱᱴᱤ ᱠᱟᱛᱷᱟ ᱠᱚ ᱢᱮᱛᱟᱜ ᱠᱟᱱᱟ᱾ ᱱᱚᱜᱼᱚᱭ ᱡᱮ ᱟᱭᱳ ᱦᱚᱲ, ᱛᱤᱨᱞᱟᱹ ᱦᱚᱯᱚᱱ ᱡᱩᱫᱤ ᱟᱠᱚ ᱛᱮᱠᱚ ᱡᱟᱶᱟᱭᱚᱜᱼᱟ, ᱩᱱ ᱫᱚᱵᱚᱱ ᱢᱮᱛᱟᱣ ᱠᱟᱱᱟ, ᱯᱟᱸᱡᱟ ᱴᱷᱮᱥᱟ ᱨᱮᱠᱚ ᱞᱟᱹᱭᱟ ᱡᱮ ᱟᱞᱮᱭᱤᱡ ᱯᱮᱸᱴᱷᱟᱲᱮ ᱟᱫ ᱟᱠᱟᱱᱟ, ᱛᱟᱨ ᱢᱟᱱᱮ ᱜᱟᱹᱭ ᱮᱱᱟᱭ᱾ ᱵᱟᱯᱞᱟ ᱛᱟᱭᱱᱚᱢ ᱡᱩᱫᱤ ᱡᱟᱦᱟᱸᱭ ᱵᱟᱹᱦᱩ ᱠᱩᱲᱤ ᱫᱚᱢᱮ ᱠᱷᱟᱹᱯᱟᱹᱨᱤᱜ ᱟᱭ, ᱩᱱ ᱠᱚᱲᱟ ᱠᱚ ᱢᱮᱛᱟᱭᱟ, "ᱮᱭᱟ, ᱟᱢᱤᱡ ᱜᱟᱹᱲᱤ ᱫᱚ ᱟᱢ ᱛᱮ ᱮᱱᱮᱡ ᱛᱟᱢ", ᱢᱟᱱᱮ ᱜᱟᱹᱲᱤᱭᱮᱱᱟᱭ ᱩᱱ ᱫᱚ᱾ ᱚᱱᱠᱟᱜᱮ ᱡᱩᱫᱤ ᱠᱩᱲᱤ ᱜᱤᱫᱽᱨᱟᱹ ᱦᱟᱨᱟ ᱠᱟᱛᱮ ᱟᱦᱨᱮ ᱵᱟᱦᱨᱮ ᱵᱟᱭ ᱫᱟᱬᱟᱱᱟ, ᱟᱭᱳᱣᱟᱜ ᱠᱟᱛᱷᱟ ᱟᱸᱡᱚᱢ ᱠᱟᱛᱮ ᱛᱟᱦᱮᱱᱟᱭ, ᱟᱨ ᱨᱟᱹᱦᱤ ᱰᱟᱹᱰᱤ ᱥᱟᱨ ᱥᱚᱝᱜᱮ ᱛᱮᱠᱚ ᱵᱟᱯᱞᱟᱭᱮᱭᱟ, ᱩᱱ ᱫᱚᱠᱚ ᱥᱮᱨᱮᱧᱟ, "ᱦᱟᱱᱟ ᱰᱷᱤᱞᱣᱟᱹᱝ ᱢᱤᱨᱩ, ᱱᱚᱣᱟ ᱰᱷᱤᱞᱣᱟᱹᱝ ᱢᱤᱨᱩ, ᱥᱚᱱᱮᱨ ᱰᱷᱤᱞᱣᱟᱹᱝ ᱢᱤᱨᱩᱢ ᱵᱟᱹᱜᱤᱭᱟᱜ ᱠᱟᱱ᱾" ᱟᱨ ᱩᱱ ᱫᱚ ᱢᱤᱨᱩ ᱪᱮᱬᱮ ᱦᱩᱭᱱᱟ᱾ ᱛᱤᱱᱟᱹᱜ ᱫᱩᱞᱟᱹᱲ ᱨᱤᱱᱤᱡ ᱠᱟᱛᱷᱟ᱾ ᱚᱱᱟᱛᱮ ᱠᱩᱲᱤ ᱦᱚᱯᱚᱱ ᱫᱚ ᱵᱚᱦᱩ ᱨᱩᱯᱤ ᱠᱟᱱᱟ ᱠᱚ᱾ ᱢᱤᱫᱴᱟᱝ ᱠᱩᱲᱤ ᱦᱚᱯᱚᱱ ᱤᱫᱤ ᱠᱟᱛᱮᱢ ᱥᱚᱝᱥᱟᱨ ᱠᱷᱟᱱ, ᱩᱱᱟᱹᱜ ᱠᱤᱪᱷᱩ ᱠᱟᱛᱷᱟ ᱵᱟᱨᱛᱟ ᱵᱩᱫᱽᱫᱷᱤ ᱫᱤᱥᱟᱹ ᱵᱟᱢ ᱵᱟᱰᱟᱭ ᱠᱷᱟᱱ, ᱩᱱᱤ ᱪᱤᱠᱟᱹᱛᱮᱢ ᱫᱚᱦᱚᱭᱮᱭᱟ, ᱩᱱᱤᱭᱟᱜ ᱡᱤᱣᱤ ᱞᱟᱲᱮᱡ ᱪᱤᱠᱟᱹᱛᱮᱢ, ᱡᱤᱣᱤ ᱪᱤᱠᱟᱹᱛᱮᱢ ᱞᱟᱲᱮᱡ ᱛᱟᱭᱟ, ᱚᱱᱟ ᱠᱚ ᱵᱟᱢ ᱵᱟᱲᱟᱭ ᱠᱷᱟᱱ ᱚᱦᱚᱢ ᱫᱚᱦᱚ ᱠᱮᱭᱟ᱾ ᱚᱱᱮ ᱚᱱᱟ ᱛᱮᱜᱮ ᱟᱵᱚᱨᱮᱱ ᱦᱟᱯᱲᱟᱢ ᱠᱚᱫᱚ ᱱᱚᱜᱼᱚ ᱱᱚᱝᱠᱟᱱ ᱠᱩᱞᱤ ᱠᱩᱯᱩᱞᱤ ᱟᱹᱰᱤ ᱞᱮᱠᱟᱱᱟᱜ ᱮᱴᱮᱫ ᱮᱥᱮᱫ ᱠᱟᱛᱷᱟ ᱠᱚ ᱛᱷᱩᱛᱤ ᱞᱮᱫᱟ᱾ ᱟᱨ ᱚᱱᱟ ᱨᱮᱱᱟᱜ ᱛᱮᱞᱟ ᱠᱚ ᱮᱢ ᱞᱮᱠᱷᱟᱱ ᱩᱱᱠᱩ ᱠᱚ ᱠᱩᱥᱤᱜᱼᱟ, ᱟᱨ ᱠᱚ ᱵᱟᱝᱟ, ᱱᱩᱠᱩ ᱫᱚ ᱥᱚᱢᱟᱡᱽ ᱜᱮᱭᱟᱱ ᱦᱚᱲ ᱠᱟᱱᱟ ᱠᱚ, ᱱᱩᱠᱩ ᱫᱚ ᱡᱟᱦᱟᱸ ᱡᱩᱜᱽ ᱡᱟᱦᱟᱸ ᱠᱟᱞ ᱵᱟᱠᱚ ᱠᱟᱹᱭᱡᱟᱹ ᱠᱷᱟᱹᱯᱟᱹᱨᱤᱜᱼᱟ, ᱱᱩᱠᱩ ᱫᱚ ᱥᱩᱠ ᱛᱮ ᱥᱟᱱᱛᱤ ᱛᱮᱠᱚ ᱛᱟᱦᱮᱱᱟ᱾ ᱱᱚᱣᱟᱛᱮ ᱟᱵᱚᱣᱟᱜ ᱱᱚᱣᱟ ᱠᱚ ᱥᱮᱨᱮᱧ ᱨᱮᱱᱟᱜ ᱟᱹᱰᱤ ᱞᱟᱹᱠᱛᱤ ᱛᱟᱦᱮᱸ ᱠᱟᱱᱟ᱾ ᱟᱫᱚ ᱱᱤᱛᱚᱜ ᱚᱱᱟ ᱫᱚᱵᱚᱱ ᱦᱤᱲᱤᱧ ᱪᱟᱵᱟᱭᱮᱫᱟ᱾ ᱚᱱᱟᱛᱮ ᱢᱤᱫᱴᱟᱝ ᱦᱩᱰᱤᱧ ᱥᱟᱺᱦᱤᱡ ᱥᱮᱨᱮᱧ ᱟᱸᱡᱚᱢᱮᱫ ᱛᱟᱵᱚᱱᱟ, ᱵᱟᱝᱠᱷᱟᱱ ᱟᱨᱦᱚᱸ ᱛᱟᱭᱚᱢ ᱫᱟᱨᱟᱢ ᱚᱱᱠᱟ ᱚᱠᱚᱭ ᱥᱮᱨᱮᱧ ᱦᱟᱸᱜ ᱵᱚᱱ ᱟᱸᱡᱚᱢᱟ᱾ ᱱᱚᱣᱟ ᱮᱯᱮᱥᱮᱫ ᱥᱮᱨᱮᱧ ᱦᱟᱸᱜ, ᱱᱚᱣᱟ ᱢᱤᱫᱴᱟᱝ ᱟᱹᱰᱤ ᱟᱢᱫᱟ ᱥᱮᱨᱮᱧ ᱢᱮᱱᱟᱜᱼᱟ, ᱱᱚᱣᱟᱧ ᱟᱸᱡᱚᱢ ᱟᱯᱮ ᱠᱟᱱᱟ᱾ ᱢᱟ ᱡᱚᱦᱟᱨ᱾